ᱮᱜᱽ ᱥᱮᱱᱰᱣᱤᱪ ᱵᱮᱱᱟᱣ ᱵᱟᱠᱷᱨᱟ ᱱᱚᱛᱮ ᱨᱮ ᱯᱮᱱ ᱤᱧ ᱪᱚᱸᱫᱟ ᱟᱠᱟᱫᱼᱟ᱾ ᱯᱮᱱ ᱢᱟ ᱞᱚᱞᱚᱭᱮᱱᱟ, ᱱᱤᱛᱚᱜ ᱠᱚᱢ ᱫᱷᱟᱨᱟ ᱤᱧ ᱨᱤᱯᱷᱟᱭᱤᱱ ᱥᱩᱱᱩᱢ ᱤᱧ ᱮᱢᱮᱜᱼᱟ᱾ ᱱᱚᱣᱟ ᱨᱤᱯᱷᱟᱭᱤᱱ ᱥᱩᱱᱩᱢ ᱡᱟᱭᱜᱟ ᱨᱮ ᱟᱯᱮ ᱵᱟᱴᱟᱨ ᱦᱚᱸᱯᱮ ᱮᱢ ᱫᱟᱲᱮᱭᱟᱜᱼᱟ ᱯᱮ, ᱵᱟᱴᱟᱨ ᱮᱢ ᱞᱮᱠᱷᱟᱱ ᱟᱹᱰᱤ ᱵᱮᱥ ᱴᱮᱥᱴ ᱦᱤᱡᱩᱜᱼᱟ᱾ ᱱᱚᱛᱮ ᱨᱮ ᱥᱩᱱᱩᱢ ᱢᱟ ᱞᱚᱞᱚᱭᱮᱱᱟ, ᱱᱤᱛᱚᱜ ᱫᱚ ᱠᱚᱢ ᱫᱷᱟᱨᱟ ᱡᱤᱨᱟᱧ ᱮᱢᱮᱜᱼᱟ᱾ ᱱᱚᱣᱟ ᱡᱤᱨᱟ ᱢᱟ ᱦᱩᱭᱱᱟ, ᱱᱤᱛᱚᱜ ᱫᱚ ᱯᱮᱸᱭᱟᱡᱽ ᱤᱧ ᱮᱢᱮᱜᱼᱟ᱾ ᱱᱚᱣᱟ ᱢᱤᱫᱴᱤᱡ ᱢᱟᱨᱟᱝ ᱯᱮᱸᱭᱟᱡᱽ ᱠᱟᱱᱟ, ᱱᱚᱝᱠᱟ ᱦᱩᱰᱤᱧ ᱦᱩᱰᱤᱧ ᱜᱮᱫ ᱟᱠᱟᱫ, ᱚᱱᱟᱧ ᱮᱢᱮᱜᱼᱟ᱾ ᱚᱱᱟ ᱥᱟᱞᱟᱜ ᱤᱧ ᱮᱢᱮᱜᱼᱟ ᱚᱫᱟ, ᱯᱩᱨᱟᱹ ᱦᱩᱰᱤᱧ ᱦᱩᱰᱤᱧ ᱜᱮᱫ ᱟᱠᱟᱫ, ᱟᱨ ᱨᱟᱹᱥᱩᱱ, ᱚᱱᱟ ᱦᱚᱸ ᱯᱩᱨᱟᱹ ᱦᱩᱰᱤᱧ ᱦᱩᱰᱤᱧ ᱜᱮᱫ ᱟᱠᱟᱫ᱾ ᱟᱨ ᱱᱤᱛᱚᱜ ᱠᱟᱹᱴᱤᱡ ᱵᱚᱱ ᱯᱷᱨᱟᱭ ᱧᱚᱜᱟᱵᱚᱱ ᱥᱩᱱᱩᱢ ᱨᱮ᱾ ᱞᱟᱜᱽ ᱵᱷᱟᱜᱽ 2 ᱢᱤᱱᱤᱴ ᱵᱟᱠᱷᱨᱟ ᱵᱚᱱ ᱯᱷᱨᱟᱭᱟᱵᱚᱱ᱾ ᱟᱨ ᱱᱚᱰᱮ ᱜᱮᱥ ᱫᱚ ᱤᱧ ᱞᱳ ᱴᱩ ᱢᱤᱰᱤᱭᱟᱢ ᱯᱷᱞᱮᱢ ᱨᱤᱧ ᱫᱚᱦᱚ ᱟᱠᱟᱫᱼᱟ᱾ ᱱᱚᱛᱮ ᱨᱮ ᱱᱚᱣᱟ ᱢᱟ ᱦᱩᱭᱱᱟ, ᱱᱤᱛᱚᱜ ᱫᱚ ᱵᱮᱨᱮᱞ ᱢᱟᱹᱨᱤᱪ ᱤᱧ ᱮᱢᱮᱜᱼᱟ᱾ ᱱᱚᱣᱟ ᱵᱮᱨᱮᱞ ᱢᱟᱹᱨᱤᱪ ᱫᱚ ᱱᱚᱣᱟ ᱟᱨᱟᱜᱟᱜ ᱟᱨ ᱜᱨᱤᱱ ᱠᱟᱞᱟᱨ ᱤᱧ ᱮᱢᱮᱜᱼᱟ᱾ ᱟᱯᱮ ᱪᱟᱦᱟᱣ ᱠᱷᱟᱱ ᱢᱤᱫᱴᱤᱡ ᱦᱚᱸᱯᱮ ᱮᱢ ᱫᱟᱲᱮᱭᱟᱜᱼᱟ ᱯᱮ, ᱟᱨ ᱪᱮᱫ ᱱᱚᱣᱟ ᱵᱮᱥ ᱠᱟᱞᱟᱨ ᱧᱮᱞᱚᱜᱼᱟ, ᱚᱱᱟ ᱠᱷᱟᱹᱛᱤᱨ ᱱᱚᱰᱮ ᱵᱟᱨᱭᱟ ᱠᱟᱞᱟᱨᱟᱜ ᱢᱟᱹᱨᱤᱪ ᱤᱧ ᱮᱢᱮᱜᱼᱟ᱾ ᱱᱚᱰᱮ ᱯᱮᱸᱭᱟᱡᱽ ᱫᱚ ᱵᱤᱥᱛᱤ ᱵᱟᱵᱚᱱ ᱟᱨᱟᱜ ᱦᱚᱪᱚᱭᱟᱵᱚᱱ᱾ ᱱᱤᱛᱚᱜ ᱫᱚ ᱠᱮᱯᱥᱤᱠᱟᱢ ᱤᱧ ᱮᱢᱮᱜᱼᱟ᱾ ᱱᱚᱣᱟ ᱠᱮᱯᱥᱤᱠᱟᱢ ᱦᱚᱸ ᱱᱚᱣᱟ ᱦᱩᱰᱤᱧ ᱦᱩᱰᱤᱧ ᱜᱮᱫ ᱟᱠᱟᱫᱼᱟ, ᱱᱚᱣᱟ ᱫᱚ ᱤᱧ ᱜᱨᱤᱱ ᱠᱟᱞᱟᱨ ᱤᱧ ᱮᱢᱮᱜᱼᱟ᱾ ᱟᱯᱮ ᱪᱟᱦᱟᱣ ᱠᱷᱟᱱ ᱯᱮ ᱮᱴᱟᱜ ᱵᱷᱤᱱᱟᱹ ᱠᱟᱞᱟᱨ ᱯᱮ ᱮᱢ ᱫᱟᱲᱮᱭᱟᱜᱼᱟ, ᱡᱮᱢᱛᱤ ᱭᱮᱞᱳ ᱠᱤᱝᱵᱟ ᱨᱮᱰ ᱯᱮ ᱮᱢ ᱫᱟᱲᱮᱭᱟᱜᱼᱟ ᱯᱮ, ᱢᱟᱨᱠᱮᱴ ᱨᱮ ᱡᱟᱦᱟᱸ ᱟᱹᱰᱤ ᱟᱥᱟᱱᱤ ᱥᱮ ᱧᱟᱢ ᱜᱚᱫᱚᱜᱼᱟ᱾ ᱱᱤᱛᱚᱜ ᱱᱚᱣᱟ ᱦᱚᱸ ᱞᱟᱜᱽ ᱵᱷᱟᱜᱽ 3 ᱴᱩ 5 ᱢᱤᱱᱤᱴ ᱵᱟᱠᱷᱨᱟ ᱵᱚᱱ ᱯᱷᱨᱟᱭᱟᱵᱚᱱ᱾ ᱟᱨ ᱱᱚᱰᱮ ᱫᱚ ᱯᱷᱞᱮᱢ ᱫᱚ ᱤᱧ ᱢᱤᱰᱤᱭᱟᱢ ᱨᱤᱧ ᱫᱚᱦᱚ ᱟᱠᱟᱫᱼᱟ᱾ ᱱᱚᱛᱮ ᱨᱮ 5 ᱢᱤᱱᱤᱴ ᱯᱚᱨᱮ ᱱᱚᱣᱟ ᱢᱟ ᱦᱩᱭᱱᱟ᱾ ᱱᱤᱛᱚᱜ ᱫᱚ ᱵᱤᱞᱟᱹᱛᱤᱧ ᱮᱢᱮᱜᱼᱟ᱾ ᱱᱚᱣᱟ ᱵᱤᱞᱟᱹᱛᱤ ᱦᱚᱸ ᱱᱚᱝᱠᱟ ᱦᱩᱰᱤᱧ ᱦᱩᱰᱤᱧ ᱜᱮᱫ ᱟᱠᱟᱫᱼᱟ᱾ ᱡᱮᱦᱮᱛᱩ ᱱᱚᱣᱟ ᱵᱤᱞᱟᱹᱛᱤ ᱟᱹᱰᱤ ᱞᱚᱜᱚᱱ ᱤᱥᱤᱱ ᱜᱚᱫᱚᱜᱼᱟ, ᱚᱱᱟᱛᱮ ᱱᱚᱣᱟ ᱛᱟᱭᱚᱢ ᱛᱤᱧ ᱮᱢᱮᱜᱼᱟ᱾ ᱱᱤᱛᱚᱜ ᱱᱚᱣᱟ ᱦᱚᱸ ᱞᱟᱜᱽ ᱵᱷᱟᱜᱽ 5 ᱢᱤᱱᱤᱴ ᱵᱟᱠᱷᱨᱟ ᱱᱚᱣᱟ ᱵᱚᱱ ᱯᱷᱨᱟᱭᱟᱵᱚᱱ ᱥᱩᱱᱩᱢ ᱨᱮ, ᱢᱟᱱᱮ ᱤᱭᱟᱹ ᱨᱮ᱾ ᱱᱚᱛᱮ ᱧᱮᱞ ᱯᱮ, ᱞᱟᱜᱽ ᱵᱷᱟᱜᱽ 5 ᱢᱤᱱᱤᱴ ᱯᱚᱨᱮ ᱱᱚᱣᱟ ᱵᱤᱞᱟᱹᱛᱤ ᱦᱚᱸ ᱤᱥᱤᱱ ᱮᱱᱟ᱾ ᱱᱤᱛᱚᱜ ᱫᱚ ᱠᱚᱢ ᱫᱷᱟᱨᱟ ᱵᱩᱞᱩᱝ ᱤᱧ ᱮᱢᱮᱜᱼᱟ᱾ ᱱᱚᱣᱟ ᱵᱩᱞᱩᱝ ᱫᱚ ᱟᱯᱮ ᱥᱤᱵᱤᱞ ᱦᱤᱥᱟᱹᱵ ᱨᱮ ᱮᱢ ᱯᱮ᱾ ᱱᱤᱛᱚᱜ ᱤᱧ ᱮᱢᱮᱜᱼᱟ ᱡᱤᱨᱟ ᱯᱟᱣᱰᱟᱨ, ᱫᱷᱚᱱᱤᱭᱟ ᱯᱟᱣᱰᱟᱨ ᱟᱨ ᱠᱟᱥᱢᱤᱨ ᱞᱟᱞ ᱢᱤᱨᱪ ᱯᱟᱣᱰᱟᱨ, ᱟᱨ ᱱᱚᱣᱟ ᱫᱚ ᱦᱩᱭᱩᱜ ᱠᱟᱱᱟ ᱜᱚᱨᱚᱢ ᱢᱚᱥᱞᱟ᱾ ᱮᱢ ᱠᱟᱛᱮ ᱚᱱᱟ ᱵᱮᱥ ᱴᱷᱤᱠ ᱤᱧ ᱜᱷᱟᱱᱴᱟ ᱢᱮᱥᱟᱭᱟ᱾ ᱚᱱᱟ ᱵᱮᱥ ᱴᱷᱤᱠ ᱡᱮᱢᱛᱤ ᱜᱚᱴᱟ ᱯᱟᱲᱟ ᱤᱥᱤᱱᱚᱜ ᱢᱟ, ᱜᱚᱴᱟ ᱯᱟᱲᱟ ᱥᱯᱨᱮᱰᱚᱜ ᱢᱟ᱾ ᱱᱚᱣᱟ ᱛᱟᱦᱞᱮ ᱧᱮᱞ ᱯᱮ, ᱞᱟᱜᱽ ᱵᱷᱟᱜᱽ 2-3 ᱢᱤᱱᱤᱴ ᱯᱚᱨᱮ ᱱᱚᱣᱟ ᱢᱚᱥᱞᱟ ᱢᱟ ᱟᱹᱰᱤ ᱪᱮᱦᱨᱟ ᱧᱮᱞᱚᱜ ᱠᱟᱱᱟ᱾ ᱱᱤᱛᱚᱜ ᱫᱚ ᱠᱚᱢ ᱫᱷᱟᱨᱟ ᱫᱟᱜ ᱤᱧ ᱮᱢᱮᱜᱼᱟ, ᱡᱮᱦᱮᱛᱩ ᱢᱚᱥᱞᱟ ᱠᱟᱹᱴᱤᱡ ᱥᱩᱠᱷᱟᱹᱲ ᱫᱷᱟᱨᱟ ᱜᱮ ᱧᱮᱞᱚᱜ ᱠᱟᱱ ᱛᱟᱦᱮᱸ ᱫᱚ᱾ ᱟᱨ ᱱᱤᱛᱚᱜ ᱜᱮᱥ ᱫᱚ ᱦᱟᱭ ᱯᱷᱞᱮᱢ ᱨᱤᱧ ᱫᱚᱦᱚᱭᱮᱜᱼᱟ ᱟᱨ ᱱᱤᱛᱚᱜ ᱱᱚᱣᱟᱧ ᱜᱷᱟᱱᱴᱟᱭᱮᱜᱼᱟ᱾ ᱞᱟᱜᱽ ᱵᱷᱟᱜᱽ 3 ᱢᱤᱱᱤᱴ ᱵᱟᱠᱷᱨᱟ ᱱᱚᱣᱟ ᱵᱚᱱ ᱜᱷᱟᱱᱴᱟᱭᱟᱵᱚᱱ᱾ ᱮᱱᱠᱷᱟᱱ ᱫᱟᱜ ᱦᱚᱸ ᱱᱟᱥᱮ ᱫᱚ ᱟᱸᱡᱮᱫ ᱧᱚᱜᱚᱜᱼᱟ᱾ ᱱᱚᱣᱟ ᱫᱚ ᱧᱮᱞ ᱯᱮ ᱟᱸᱡᱮᱫ ᱫᱷᱟᱨᱟᱭᱮᱱᱟ᱾ ᱱᱤᱛᱚᱜ ᱫᱚ ᱱᱚᱣᱟ ᱫᱚ ᱦᱩᱭᱩᱜ ᱠᱟᱱᱟ ᱛᱤᱠᱤ ᱥᱤᱢᱵᱤᱞᱤ ᱠᱟᱱᱟ᱾ ᱱᱚᱣᱟ ᱯᱩᱨᱟᱹ ᱦᱩᱲᱩᱧ ᱜᱮᱫ ᱟᱠᱟᱫᱼᱟ, ᱚᱱᱟᱧ ᱮᱢᱮᱜᱼᱟ᱾ ᱟᱨ ᱱᱤᱛᱚᱜ ᱯᱩᱨᱟᱹ ᱦᱟᱞᱠᱟ ᱛᱤ ᱛᱮ ᱱᱚᱣᱟ ᱵᱚᱱ ᱜᱷᱟᱱᱴᱟᱭᱟᱵᱚᱱ᱾ ᱱᱚᱰᱮ ᱫᱚ ᱵᱤᱥᱛᱤ ᱡᱳᱨ ᱛᱮᱫᱚ ᱟᱞᱚᱯᱮ ᱜᱷᱟᱱᱴᱟᱭᱟ ᱱᱟᱜ ᱯᱮ, ᱵᱟᱝᱠᱷᱟᱱ ᱫᱚ ᱱᱚᱣᱟ ᱡᱟᱦᱟᱸ ᱥᱤᱢ ᱵᱤᱞᱤ ᱠᱟᱱᱟ, ᱚᱱᱟ ᱯᱩᱨᱟᱹ ᱜᱮᱡᱮᱨᱚᱜᱼᱟ᱾ ᱚᱱᱟ ᱠᱷᱟᱹᱛᱤᱨ ᱯᱩᱨᱟᱹ ᱦᱟᱞᱠᱟ ᱦᱟᱞᱠᱟ ᱛᱤ ᱛᱮᱵᱚᱱ ᱤᱭᱟᱹᱭᱟᱵᱚᱱ᱾ ᱱᱚᱣᱟ ᱛᱚᱨᱟ ᱧᱮᱞ ᱯᱮ, ᱱᱚᱣᱟ ᱢᱟ ᱩᱛᱩ ᱢᱟ ᱤᱥᱤᱱ ᱮᱱᱟ ᱛᱟᱵᱚᱱ, ᱟᱹᱰᱤ ᱵᱮᱥ ᱧᱮᱞᱚᱜ ᱠᱟᱱᱟ᱾ ᱱᱤᱛᱚᱜ ᱱᱚᱣᱟ ᱥᱟᱭᱤᱰ ᱨᱤᱧ ᱫᱚᱦᱚᱭᱮᱫᱼᱟ᱾ ᱱᱤᱛᱚᱜ ᱥᱮᱱᱰᱣᱤᱪ ᱵᱟᱠᱷᱨᱟ ᱱᱚᱣᱟ ᱫᱚ ᱵᱨᱮᱰ ᱤᱧ ᱤᱫᱤᱭᱮᱫᱼᱟ, ᱚᱱᱟ ᱫᱚ ᱦᱳᱣᱟᱭᱤᱴ ᱵᱨᱮᱰ ᱠᱟᱱᱟ᱾ ᱱᱤᱛᱚᱜ ᱢᱤᱫᱴᱤᱡ ᱵᱨᱮᱰ ᱚᱸᱰᱮᱧ ᱤᱫᱤᱭᱮᱫᱼᱟ᱾ ᱟᱨ ᱱᱤᱛᱚᱜ ᱫᱚ ᱚᱱᱟ ᱥᱟᱭᱤᱰ ᱥᱟᱭᱤᱰ ᱛᱮ ᱜᱨᱤᱱ ᱪᱟᱴᱱᱤᱧ ᱮᱢᱮᱜᱼᱟ᱾ ᱱᱚᱣᱟ ᱜᱨᱤᱱ ᱪᱟᱴᱱᱤ ᱪᱮᱫ ᱞᱮᱠᱟ ᱠᱚ ᱵᱮᱱᱟᱣ ᱟᱠᱟᱱᱟ, ᱚᱱᱟ ᱧᱮᱞ ᱵᱟᱠᱷᱨᱟ ᱟᱯᱮ ᱰᱤᱥᱠᱨᱤᱯᱥᱚᱱ ᱨᱮ ᱞᱤᱝᱠ ᱮᱢ ᱟᱠᱟᱱᱟ, ᱚᱸᱰᱮ ᱥᱮᱱ ᱠᱟᱛᱮ ᱯᱮ ᱧᱮᱞ ᱫᱟᱲᱮᱭᱟᱜᱼᱟ ᱯᱮ᱾ ᱱᱚᱣᱟ ᱫᱚ ᱢᱤᱫ ᱯᱟᱥᱴᱟ ᱜᱨᱤᱱ ᱪᱟᱴᱱᱤᱧ ᱮᱢ ᱠᱮᱜᱼᱟ ᱟᱨ ᱢᱤᱫ ᱯᱟᱥᱴᱟ ᱱᱚᱝᱠᱟ ᱴᱚᱢᱟᱴᱳ ᱠᱮᱪᱟᱯ ᱤᱧ ᱮᱢᱮᱜᱼᱟ᱾ ᱱᱚᱣᱟ ᱫᱚ ᱮᱠᱪᱩᱭᱮᱞᱤ ᱵᱮᱥ ᱧᱮᱞᱚᱜᱼᱟ, ᱚᱱᱟ ᱠᱷᱟᱹᱛᱤᱨ ᱟᱯᱮ ᱪᱟᱦᱮ ᱱᱚᱣᱟ ᱯᱮ ᱥᱠᱤᱯ ᱫᱟᱲᱮᱭᱟᱜᱼᱟ ᱯᱮ, ᱡᱟᱦᱟᱸ ᱴᱚᱢᱟᱴᱳ ᱠᱮᱪᱟᱯ ᱠᱤᱝᱵᱟ ᱜᱨᱤᱱ ᱪᱟᱴᱱᱤ ᱢᱤᱫᱴᱤᱡ ᱡᱤᱱᱤᱥ ᱯᱮ ᱮᱢ ᱫᱟᱲᱮᱭᱟᱜᱼᱟ ᱯᱮ᱾ ᱛᱚᱵᱮ ᱱᱤᱛᱚᱜ ᱫᱚ ᱱᱚᱣᱟ ᱪᱮᱛᱟᱱ ᱨᱮ ᱥᱴᱟᱯᱷᱤᱝ ᱤᱧ ᱮᱢᱮᱜᱼᱟ, ᱡᱟᱦᱟᱸ ᱵᱚᱱ ᱵᱮᱱᱟᱣ ᱞᱮᱫ ᱛᱟᱦᱮᱸ ᱥᱤᱢ ᱵᱤᱞᱤᱭᱟᱜ᱾ ᱱᱤᱛᱚᱜ ᱫᱚ ᱱᱚᱰᱮ ᱯᱮᱸᱭᱟᱡᱽ ᱱᱚᱝᱠᱟ ᱜᱩᱞᱟᱹᱭ ᱜᱩᱞᱟᱹᱭ ᱜᱮᱫ ᱟᱠᱟᱫ, ᱚᱱᱟᱧ ᱮᱢᱮᱜᱼᱟ᱾ ᱟᱨᱤᱧ ᱮᱢᱮᱜᱼᱟ ᱱᱚᱣᱟ ᱠᱮᱯᱥᱤᱠᱟᱢ, ᱱᱚᱣᱟ ᱦᱚᱸ ᱜᱩᱞᱟᱹᱭ ᱜᱩᱞᱟᱹᱭ ᱜᱮᱫ ᱟᱠᱟᱫ ᱟᱹᱰᱤ ᱯᱟᱛᱞᱟ ᱯᱟᱛᱞᱟ᱾ ᱟᱨ ᱱᱚᱰᱮ ᱵᱤᱞᱟᱹᱛᱤ ᱦᱚᱸᱯᱮ ᱮᱢ ᱫᱟᱲᱮᱭᱟᱜᱼᱟ ᱯᱮ, ᱠᱤᱱᱛᱩ ᱵᱤᱞᱟᱹᱛᱤ ᱱᱚᱰᱮ ᱵᱟᱹᱧ ᱮᱢᱮᱜᱼᱟ᱾ ᱱᱤᱛᱚᱜ ᱟᱨ ᱢᱤᱫᱴᱤᱡ ᱵᱨᱮᱰ ᱤᱧ ᱤᱫᱤ ᱟᱠᱟᱫᱼᱟ᱾ ᱱᱚᱣᱟ ᱵᱨᱮᱰ ᱨᱮ ᱞᱟᱛᱟᱨ ᱨᱮ ᱡᱟᱦᱟᱸ ᱞᱮᱠᱟ ᱵᱚᱱ ᱮᱢ ᱞᱮᱫ ᱛᱟᱦᱮᱸ ᱟᱫᱷᱟ ᱜᱨᱤᱱ ᱪᱟᱴᱱᱤ, ᱟᱫᱷᱟ ᱴᱚᱢᱟᱴᱳ ᱠᱮᱪᱟᱯ, ᱚᱱᱠᱟᱜᱮ ᱱᱚᱣᱟ ᱪᱮᱛᱟᱱ ᱨᱮᱦᱚᱸ ᱚᱱᱠᱟᱧ ᱮᱢᱮᱜᱼᱟ, ᱟᱫᱷᱟ ᱜᱨᱤᱱ ᱪᱟᱴᱱᱤ ᱟᱨ ᱴᱚᱢᱟᱴᱳ ᱠᱮᱪᱟᱯ᱾ ᱱᱤᱛᱚᱜ ᱱᱚᱣᱟ ᱪᱮᱛᱟᱱ ᱨᱤᱧ ᱠᱚᱵᱷᱟᱨᱮᱜᱼᱟ᱾ ᱱᱤᱛᱚᱜ ᱱᱚᱝᱠᱟ ᱜᱮ ᱡᱚᱛᱚ ᱵᱚᱱ ᱵᱮᱱᱟᱣ ᱟᱵᱚᱱ᱾ ᱱᱚᱣᱟ ᱫᱚ ᱡᱚᱛᱚᱧ ᱵᱮᱱᱟᱣ ᱦᱩᱭ ᱠᱮᱜᱼᱟ᱾ ᱛᱚᱵᱮ ᱫᱮᱞᱟ ᱛᱚᱵᱮ ᱱᱟᱥᱮ ᱫᱚ ᱨᱳᱥᱴ ᱧᱚᱜᱟᱵᱚᱱ᱾ ᱱᱚᱣᱟ ᱫᱚ ᱨᱳᱥᱴ ᱵᱟᱠᱷᱨᱟ ᱱᱚᱣᱟ ᱯᱮᱱ ᱤᱧ ᱤᱫᱤ ᱟᱠᱟᱫᱼᱟ᱾ ᱱᱚᱣᱟ ᱫᱚ ᱱᱚᱝᱠᱟ ᱞᱟᱭᱤᱱ ᱞᱟᱭᱤᱱ ᱛᱮ ᱢᱮᱱᱟᱜᱼᱟ, ᱤᱱᱠᱟᱹ ᱫᱚ ᱵᱮᱥ ᱫᱷᱟᱨᱟ ᱱᱚᱣᱟ ᱪᱮᱦᱨᱟ ᱧᱮᱞᱚᱜᱼᱟ, ᱱᱚᱣᱟ ᱞᱟᱭᱤᱱ ᱞᱟᱭᱤᱱ ᱛᱮ ᱡᱮ ᱵᱮᱱᱟᱜᱼᱟ᱾ ᱱᱤᱛᱚᱜ ᱱᱚᱰᱮ ᱠᱚᱢ ᱫᱷᱟᱨᱟ ᱥᱩᱱᱩᱢ ᱤᱧ ᱮᱢᱮᱜᱼᱟ, ᱨᱤᱯᱷᱟᱭᱤᱱ ᱥᱩᱱᱩᱢ᱾ ᱱᱚᱣᱟ ᱥᱩᱱᱩᱢ ᱡᱟᱭᱜᱟ ᱨᱮ ᱟᱯᱮ ᱵᱟᱴᱟᱨ ᱯᱮ ᱮᱢ ᱫᱟᱲᱮᱭᱟᱜᱼᱟ ᱯᱮ᱾ ᱱᱤᱛᱚᱜ ᱜᱚᱴᱟ ᱯᱩᱨᱟᱹᱧ ᱥᱯᱨᱮᱰᱮᱜᱼᱟ ᱟᱨ ᱱᱚᱣᱟ ᱵᱨᱮᱰ ᱤᱧ ᱮᱢᱮᱜᱼᱟ᱾ ᱱᱚᱰᱮ ᱯᱷᱞᱮᱢ ᱫᱚ ᱱᱟᱦᱟᱜ ᱤᱧ ᱢᱤᱰᱤᱭᱟᱢ ᱨᱤᱧ ᱫᱚᱦᱚ ᱟᱠᱟᱫᱼᱟ, ᱞᱳ ᱴᱩ ᱢᱤᱰᱤᱭᱟᱢ ᱤᱧ ᱫᱚᱦᱚ ᱟᱠᱟᱫᱼᱟ᱾ ᱞᱟᱜᱽ ᱵᱷᱟᱜᱽ 3 ᱢᱤᱱᱤᱴ ᱵᱟᱠᱷᱨᱟ ᱱᱚᱣᱟ ᱵᱚᱱ ᱥᱮᱠᱟᱣ ᱟᱵᱚᱱ᱾ ᱟᱨ ᱱᱚᱣᱟ ᱪᱮᱛᱟᱱ ᱪᱮᱛᱟᱱ ᱛᱮᱧ ᱫᱟᱵᱟᱣ ᱧᱚᱜᱟᱜ ᱠᱟᱱᱟ, ᱤᱱᱠᱟᱹ ᱞᱟᱛᱟᱨ ᱥᱮᱫ ᱵᱮᱥ ᱫᱷᱟᱨᱟ ᱠᱟᱞᱟᱨ ᱦᱤᱡᱩᱜᱼᱟ᱾ ᱢᱤᱫ ᱯᱟᱥᱴᱟ ᱢᱟ ᱦᱩᱭᱱᱟ, ᱱᱤᱛᱚᱜ ᱟᱨ ᱢᱤᱫ ᱯᱟᱥᱴᱟ ᱱᱚᱝᱠᱟ ᱥᱩᱱᱩᱢᱤᱧ ᱮᱢᱮᱜᱼᱟ᱾ ᱥᱩᱱᱩᱢ ᱮᱢ ᱠᱟᱛᱮ ᱱᱚᱣᱟ ᱜᱚᱴᱟ ᱯᱩᱨᱟᱹᱧ ᱥᱯᱨᱮᱰᱮᱜᱼᱟ᱾ ᱟᱨ ᱱᱤᱛᱚᱜ ᱞᱟᱛᱟᱨ ᱯᱟᱥᱴᱟ ᱡᱟᱦᱟᱸ ᱵᱟᱝ ᱦᱩᱭᱩᱜ ᱠᱟᱱᱟ, ᱚᱱᱟ ᱯᱟᱥᱴᱟ ᱱᱤᱛᱚᱜ ᱤᱧ ᱮᱢᱮᱜᱼᱟ᱾ ᱱᱤᱛᱚᱜ ᱱᱚᱝᱠᱟ ᱜᱮ ᱪᱮᱛᱟᱱ ᱯᱟᱥᱴᱟᱧ ᱫᱟᱵᱟᱣᱮᱜᱼᱟ, ᱮᱱᱠᱷᱟᱱ ᱫᱚ ᱞᱟᱛᱟᱨ ᱯᱟᱥᱴᱟ ᱦᱤᱡᱩᱜ ᱠᱟᱱ ᱵᱮᱥ ᱱᱚᱝᱠᱟ ᱞᱟᱭᱤᱱ ᱞᱟᱭᱤᱱ ᱦᱤᱡᱩᱜᱼᱟ᱾ ᱟᱨ ᱡᱩᱫᱤ ᱱᱚᱣᱟ ᱛᱟᱣᱟ ᱵᱟᱹᱱᱩᱜᱼᱟ, ᱛᱚᱵᱮ ᱱᱚᱨᱢᱟᱞ ᱛᱟᱣᱟ ᱨᱮᱦᱚᱸ ᱯᱮ ᱵᱮᱱᱟᱣ ᱫᱟᱲᱮᱭᱟᱜ ᱯᱮ, ᱟᱨ ᱱᱚᱣᱟ ᱴᱮᱥᱴ ᱨᱮ ᱪᱮᱫ ᱦᱚᱸ ᱰᱤᱯᱷᱟᱨ ᱵᱟᱭ ᱮᱢᱟ᱾ ᱱᱤᱛᱚᱜ ᱱᱚᱝᱠᱟ ᱜᱮ ᱡᱟᱦᱟᱸ ᱛᱤᱱᱟᱹᱜ ᱢᱮᱱᱟᱜᱼᱟ, ᱡᱚᱛᱚ ᱱᱚᱝᱠᱟᱧ ᱵᱮᱱᱟᱣᱮᱜᱼᱟ᱾ ᱟᱨ ᱚᱲᱟᱜ ᱨᱮ ᱵᱮᱱᱟᱣ ᱵᱤᱰᱟᱹᱣ ᱠᱟᱛᱮ ᱧᱮᱞ ᱯᱮ ᱪᱮᱫ ᱞᱮᱠᱟ ᱵᱩᱡᱷᱟᱹᱜᱼᱟ ᱯᱮ, ᱟᱨ ᱡᱩᱫᱤ ᱯᱮ ᱥᱤᱵᱤᱞ ᱯᱮ ᱵᱩᱡᱷᱟᱹᱣ ᱠᱮᱜᱼᱟ ᱯᱮ, ᱛᱚᱵᱮ ᱠᱚᱢᱮᱱᱴ ᱠᱟᱛᱮ ᱱᱤᱥᱪᱚᱭ ᱢᱮᱱ ᱯᱮ᱾ ᱟᱨ ᱟᱞᱮ ᱢᱟ ᱱᱚᱝᱠᱟ ᱜᱮ ᱥᱮᱱᱰᱣᱤᱪ ᱞᱮ ᱵᱮᱱᱟᱣ ᱟᱞᱮ ᱚᱱᱰᱟ ᱨᱮᱱᱟᱜ, ᱟᱯᱮ ᱪᱮᱫ ᱞᱮᱠᱟ ᱵᱮᱱᱟᱣᱟ ᱚᱱᱟ ᱦᱚᱸ ᱠᱚᱢᱮᱱᱴ ᱠᱟᱛᱮ ᱱᱤᱥᱪᱚᱭ ᱢᱮᱱ ᱯᱮ, ᱮᱱᱠᱷᱟᱱ ᱫᱚ ᱟᱞᱮ ᱦᱚᱸ ᱱᱟᱣᱟ ᱱᱟᱣᱟ ᱞᱮ ᱪᱮᱫᱚᱜ ᱟᱞᱮ᱾ ᱛᱚᱵᱮ ᱫᱮᱞᱟ ᱛᱮᱵᱚᱱ ᱧᱮᱞᱟ ᱯᱷᱳᱴᱳ ᱨᱮ ᱪᱮᱫ ᱞᱮᱠᱟ ᱧᱮᱞᱚᱜ ᱠᱟᱱᱟ᱾ ᱟᱨᱦᱚᱸ ᱡᱩᱫᱤ ᱱᱚᱣᱟ ᱪᱮᱱᱮᱞ ᱨᱮ ᱱᱟᱣᱟ ᱜᱮ ᱢᱮᱱᱟᱜ ᱯᱮᱭᱟ, ᱛᱚᱵᱮ ᱥᱟᱵᱥᱠᱨᱟᱭᱤᱵ ᱠᱟᱜ ᱯᱮ ᱟᱨ ᱞᱟᱭᱤᱠ ᱠᱟᱜ ᱯᱮ᱾